ᱠᱟᱫᱤᱧᱟ ᱩᱞᱴᱟᱹ ᱯᱟᱞᱴᱟ ᱡᱤᱱᱤᱥ ᱨᱮ, ᱩᱱᱠᱩ ᱤᱱᱟᱹᱜ ᱜᱟᱱ ᱤᱱᱴᱟᱨᱮᱥᱴᱮᱰ ᱵᱟᱹᱧ ᱦᱟᱛ ᱠᱮᱫᱟ, ᱠᱟᱨᱚᱱ ᱜᱤᱫᱽᱨᱟᱹ ᱠᱚ ᱠᱟᱹᱴᱤᱡ ᱜᱮᱭᱟ ᱠᱚ, ᱩᱱᱠᱩ ᱫᱚ ᱪᱮᱫ ᱠᱚ ᱵᱩᱡᱷᱟᱹᱣ ᱠᱟᱫᱟ? ᱠᱤᱱᱛᱩ ᱟᱢ ᱛᱚᱨᱮᱢ ᱵᱟᱵᱟ ᱦᱚᱲ ᱠᱟᱱᱟ, ᱟᱢ ᱛᱚᱨᱮᱢ ᱦᱮᱨᱮᱞ ᱠᱟᱱᱟ, ᱟᱢ ᱫᱚ ᱢᱟᱱᱮ ᱠᱚᱱᱴᱨᱳᱵᱷᱟᱨᱥᱤ ᱠᱟᱛᱮ ᱟᱢᱟᱜ ᱪᱮᱱᱮᱞ ᱜᱨᱳ ᱥᱟᱱᱟᱭᱮᱫ ᱢᱮ᱾ ᱴᱷᱤᱠ ᱜᱮ, ᱱᱚᱝᱠᱟ ᱰᱮᱠᱮᱞᱟᱝ ᱵᱟᱱᱟᱢ ᱛᱟᱢᱟ ᱵᱟᱝ, ᱟᱢ ᱡᱤᱵᱚᱱ ᱠᱟᱨ ᱢᱚᱛᱚᱱ ᱵᱟᱢ ᱦᱤᱲᱤᱧ ᱫᱟᱲᱮᱭᱟᱜᱼᱟ᱾ 10 ᱫᱤᱱ ᱟᱴᱮᱫ ᱠᱷᱚᱱ ᱵᱟᱢ ᱵᱮᱨᱮᱫ ᱫᱟᱲᱮᱭᱟᱜᱼᱟ, ᱵᱩᱡᱷᱟᱹᱣ ᱠᱮᱫᱟᱢ? ᱡᱚᱛᱚ ᱦᱚᱲ ᱜᱮᱵᱚᱱ ᱵᱟᱲᱟᱭᱟ, ᱯᱟᱜᱽᱞᱤ ᱠᱩᱲᱤ ᱟᱨ ᱵᱷᱩᱥ ᱜᱩᱰᱩ ᱟᱹᱠᱤᱱ ᱵᱷᱤᱛᱨᱤ ᱨᱮ ᱢᱤᱫᱴᱟᱝ ᱠᱚᱱᱴᱨᱳᱵᱷᱟᱨᱥᱤ ᱪᱟᱹᱞᱩ ᱟᱠᱟᱱᱟ᱾ ᱢᱮᱱᱫᱚ ᱟᱹᱠᱤᱱᱟᱜ ᱪᱮᱫ ᱯᱨᱚᱵᱞᱮᱢ ᱟᱠᱟᱱᱟ, ᱚᱱᱟ ᱢᱟ ᱡᱚᱛᱚ ᱦᱚᱲ ᱜᱮᱵᱚᱱ ᱵᱟᱲᱟᱭᱟ ᱟᱨ ᱡᱚᱛᱚ ᱦᱚᱲ ᱜᱮ ᱯᱟᱞᱮ ᱵᱚᱱ ᱧᱮᱞ ᱟᱠᱟᱫ ᱜᱮᱭᱟ᱾ ᱛᱚᱵᱮ ᱛᱮᱦᱮᱧ ᱚᱱᱟ ᱵᱷᱤᱰᱤᱭᱳ ᱜᱮ ᱱᱟᱦᱟᱜ ᱟᱯᱮ ᱠᱚ ᱴᱷᱮᱱ ᱟᱨᱦᱚᱸ ᱵᱮᱥᱴᱷᱤᱠ ᱠᱟᱨᱛᱮᱧ ᱥᱮᱭᱟᱨ ᱞᱟᱹᱜᱤᱫ ᱛᱮ ᱛᱮᱦᱮᱧ ᱚᱱᱟ ᱵᱷᱤᱰᱤᱭᱳ ᱜᱤᱧ ᱵᱮᱱᱟᱣᱮᱫ ᱛᱟᱵᱚᱱᱟ᱾ ᱛᱚ ᱡᱚᱛᱚ ᱦᱚᱲ ᱱᱚᱣᱟ ᱵᱷᱤᱰᱤᱭᱳ ᱨᱮ ᱯᱷᱩᱞ ᱣᱟᱪ ᱛᱟᱦᱮᱱ ᱛᱟᱵᱚᱱ ᱯᱮ, ᱵᱷᱤᱰᱤᱭᱳ ᱟᱞᱚ ᱯᱮ ᱥᱠᱤᱯ ᱛᱟᱵᱚᱱᱟ᱾ ᱟᱨ ᱡᱟᱦᱟᱸᱭ ᱠᱚ ᱱᱟᱣᱟ ᱪᱮᱱᱮᱞ ᱨᱮ ᱢᱮᱱᱟᱜ ᱯᱮ ᱛᱟᱵᱚᱱᱟ, ᱱᱤᱦᱟᱹᱛᱤ ᱟᱨ ᱞᱟᱭᱤᱠ ᱥᱮᱭᱟᱨ ᱵᱷᱩᱞ ᱛᱮ ᱢᱩᱴᱷᱮ ᱟᱞᱚ ᱯᱮ ᱦᱤᱲᱤᱧ ᱛᱟᱵᱚᱱᱟ᱾ ᱛᱚ ᱯᱩᱭᱞᱩ ᱨᱮ ᱥᱟᱱᱟᱢ ᱠᱚ ᱡᱚᱦᱟᱨ, ᱤᱧ ᱜᱮ PSG 101 channel ᱯᱟᱦᱴᱟ ᱠᱷᱚᱱ ᱟᱯᱮ ᱠᱚ ᱥᱟᱹᱜᱩᱱ ᱟᱛᱟᱝ ᱫᱟᱨᱟᱢ᱾ ᱛᱚ ᱵᱚᱭᱦᱟ ᱠᱚ, ᱛᱮᱦᱮᱧᱟᱜ ᱵᱷᱤᱰᱤᱭᱳ ᱫᱚ ᱱᱟᱦᱟᱜ ᱟᱹᱰᱤ ᱨᱳᱢᱟᱱᱴᱤᱠ ᱵᱷᱤᱰᱤᱭᱳᱧ ᱟᱹᱜᱩ ᱠᱟᱛᱮᱧ ᱦᱮᱡ ᱟᱠᱟᱱ ᱛᱟᱵᱚᱱᱟ᱾ ᱡᱚᱛᱚ ᱦᱚᱲ ᱠᱚᱜᱮ ᱱᱚᱣᱟ ᱵᱚᱱ ᱧᱮᱞ ᱥᱟᱸᱜᱮ ᱢᱟ ᱟᱨ ᱧᱮᱞ ᱞᱟᱹᱜᱤᱫ ᱱᱤᱦᱟᱹᱛᱤ ᱵᱚᱱ ᱪᱮᱥᱴᱟᱭ ᱢᱟᱵᱚᱱ᱾ ᱡᱟᱦᱟᱸᱭ ᱠᱚ ᱡᱩᱫᱤ ᱧᱮᱞ ᱞᱟᱹᱜᱤᱫ ᱥᱚᱢᱚᱭ ᱵᱟᱹᱱᱩᱜ ᱟᱠᱟᱫ, ᱛᱚᱵᱮ ᱯᱚᱨᱮ ᱛᱮᱦᱚᱸ ᱧᱮᱞ ᱦᱚᱸ ᱜᱟᱱᱚᱜ ᱠᱟᱱ ᱜᱮᱭᱟ᱾ ᱛᱚ ᱫᱮᱞᱟ ᱵᱚᱱ ᱛᱚᱵᱮ ᱚᱱᱟ ᱵᱷᱤᱰᱤᱭᱳ ᱢᱟᱲᱟᱝ ᱠᱟᱹᱴᱤᱡ ᱵᱚᱱ ᱧᱮᱞ ᱞᱮᱜᱮ, ᱤᱱᱟᱹ ᱯᱚᱨᱮ ᱵᱟᱫ ᱵᱟᱹᱠᱤ ᱵᱚᱱ ᱨᱚᱯᱚᱲᱟ᱾ ᱟᱨ ᱜᱟᱛᱮ ᱠᱚ, ᱟᱯᱮᱭᱟᱜ ᱠᱟᱛᱷᱟ ᱞᱮᱠᱟᱛᱮ ᱱᱟᱦᱟᱜ ᱯᱟᱜᱽᱞᱤ ᱠᱩᱲᱤᱧ ᱨᱳᱥᱴ ᱞᱮᱫᱮᱭᱟ ᱛᱮᱦᱮᱧᱟᱜ ᱵᱷᱤᱰᱤᱭᱳ ᱨᱮᱜᱮ, ᱡᱟᱦᱟᱸ ᱫᱚ 1-2 ᱵᱟᱡᱮ, 1-1:30 ᱵᱟᱡᱮ ᱠᱟᱨᱤᱵ ᱚᱱᱟ ᱵᱷᱤᱰᱤᱭᱳᱧ ᱟᱯᱞᱳᱰ ᱞᱮᱫᱟ᱾ ᱟᱨ ᱟᱯᱞᱳᱰ ᱠᱟᱛᱮ 519 ᱡᱚᱱ ᱦᱚᱲ ᱠᱚ ᱧᱮᱞ ᱞᱮᱫᱟ, 519 ᱡᱚᱱ, ᱴᱷᱤᱠ ᱜᱮᱭᱟ᱾ ᱚᱱᱟ ᱵᱷᱤᱰᱤᱭᱳ ᱨᱮ ᱯᱟᱜᱽᱞᱤ ᱠᱩᱲᱤᱭᱟᱜ ᱱᱚᱝᱠᱟ ᱜᱟᱲᱤᱧ ᱯᱷᱟᱴᱟᱣ ᱟᱠᱟᱫ ᱛᱟᱭᱟ, ᱱᱚᱝᱠᱟ ᱜᱟᱲᱤᱧ ᱯᱷᱟᱴᱟᱣ ᱟᱠᱟᱫ ᱛᱟᱭᱟ, ᱡᱟᱵ ᱚᱱᱟ ᱵᱷᱤᱰᱤᱭᱳ ᱧᱮᱞ ᱠᱮᱫᱟ, ᱩᱱᱤᱭᱟᱜ ᱰᱮᱠᱮ ᱪᱟᱜᱟᱲ ᱩᱛᱟᱹᱨ ᱮᱱᱟ᱾ ᱟᱨ ᱡᱟᱵ ᱜᱮ ᱰᱮᱠᱮ ᱪᱟᱜᱟᱲ ᱮᱱ ᱛᱟᱭᱟ, ᱱᱟᱦᱟᱜ ᱚᱱᱟ ᱵᱷᱤᱰᱤᱭᱳ ᱤᱭᱩᱴᱩᱵ ᱨᱮ ᱨᱤᱯᱳᱨᱴ ᱠᱮᱫᱟ᱾ ᱨᱤᱯᱳᱨᱴ ᱠᱟᱛᱮ ᱪᱮᱫ ᱵᱟᱞᱮᱢ ᱪᱷᱤᱲᱟᱹᱣ ᱛᱤᱧᱟ, ᱪᱮᱫ ᱦᱚᱸ ᱵᱟᱢ ᱪᱷᱤᱲᱟᱹᱣ ᱫᱟᱲᱮᱭᱟᱜᱼᱟ, ᱴᱷᱤᱠ ᱜᱮᱭᱟ᱾ ᱟᱹᱰᱤᱭᱟᱹ ᱜᱩᱰᱩ ᱠᱟᱹᱱᱟᱹᱧ, ᱟᱞᱚᱢ ᱦᱩᱫᱤᱥᱚᱜᱼᱟ ᱡᱮ ᱡᱮᱢᱚᱱ ᱛᱮᱢᱚᱱ ᱠᱟᱛᱮ ᱞᱟᱝ ᱟᱲᱟᱜ ᱢᱮᱭᱟ, ᱡᱩᱛ ᱠᱟᱛᱮ ᱞᱟᱝ ᱟᱲᱟᱜ ᱢᱮᱭᱟ, ᱱᱚᱣᱟᱧ ᱞᱟᱹᱭᱟᱢ ᱠᱟᱱᱟ᱾ ᱟᱢ ᱡᱩᱫᱤ ᱦᱤᱢᱢᱚᱛ ᱢᱮᱱᱟᱜ ᱛᱟᱢ ᱠᱷᱟᱡ ᱢᱚᱠᱟᱵᱤᱞᱟ ᱞᱟᱹᱜᱤᱫ ᱛᱮ ᱢᱚᱭᱫᱟᱱ ᱨᱮ ᱦᱤᱡᱩᱜ ᱟᱢ᱾ ᱚᱱᱟ ᱢᱚᱭᱫᱟᱱ ᱨᱮᱜᱮ ᱵᱩᱡᱷᱟᱹᱜᱼᱟ ᱡᱮ ᱵᱚᱞᱮ ᱟᱢᱟᱜ ᱰᱮᱠᱮ ᱨᱮᱱᱟᱜ ᱛᱤᱱᱟᱹᱜ ᱫᱚᱢ ᱢᱮᱱᱟᱜᱼᱟ ᱟᱨ ᱤᱧᱟᱹᱜ ᱟᱹᱰᱤᱭᱟᱹ ᱜᱩᱰᱩ ᱨᱮ ᱛᱤᱱᱟᱹᱜ ᱜᱟᱱ ᱫᱚᱢ ᱢᱮᱱᱟᱜᱼᱟ᱾ ᱯᱨᱚᱢᱟᱱᱚᱜᱼᱟ, ᱯᱨᱩᱯᱷᱚᱜᱼᱟ, ᱥᱟᱵᱤᱛᱚᱜᱼᱟ, ᱫᱤᱥᱚᱢ ᱦᱚᱲ ᱠᱚ ᱵᱟᱲᱟᱭ ᱫᱟᱲᱮᱭᱟᱜᱼᱟ ᱟᱢ ᱴᱷᱮᱱ ᱛᱤᱱᱟᱹᱜ ᱜᱟᱱ ᱛᱟᱠᱚᱛ ᱢᱮᱱᱟᱜᱼᱟ ᱢᱮᱱᱛᱮ, ᱛᱤᱱᱟᱹᱜ ᱮᱜᱮᱨ ᱟᱭᱳ ᱦᱚᱲ ᱠᱟᱱᱟᱢ, ᱛᱤᱱᱟᱹᱜ ᱠᱟᱡᱟᱠ ᱮᱢ ᱨᱩᱦᱟᱹ ᱫᱟᱲᱮᱭᱟᱠᱚ ᱠᱟᱱᱟ᱾ ᱛᱚ ᱱᱩᱭ ᱟᱹᱰᱤᱭᱟᱹ ᱜᱩᱰᱩ ᱴᱷᱮᱱ ᱢᱤᱫ ᱫᱚᱢ ᱵᱷᱤᱲᱟᱹᱣ ᱞᱟᱜᱟᱜ ᱢᱮᱥᱮ᱾ ᱪᱮᱫ ᱮᱢ ᱨᱤᱯᱳᱨᱴ ᱵᱟᱲᱟᱭᱮᱫᱟ ᱤᱭᱩᱴᱩᱵ ᱨᱮᱫᱚ? ᱪᱮᱫ ᱮᱢ ᱨᱤᱯᱳᱨᱴ ᱵᱟᱲᱟᱭᱮᱫᱟ? ᱨᱤᱯᱳᱨᱴ ᱠᱟᱛᱮ ᱵᱷᱤᱰᱤᱭᱳᱢ ᱚᱪᱚᱜ ᱦᱚᱪᱚ ᱠᱮᱫ ᱛᱤᱧᱟ᱾ ᱛᱚ ᱜᱟᱛᱮ ᱠᱚ, ᱱᱚᱜᱼᱚᱭ ᱵᱚᱱ ᱧᱮᱞ ᱠᱮᱫ ᱜᱮᱭᱟ ᱵᱷᱩᱥ ᱜᱩᱰᱩᱣᱟᱜ᱾ ᱵᱷᱩᱥ ᱜᱩᱰᱩ ᱟᱡ ᱮ ᱢᱮᱱᱮᱫᱼᱟ ᱡᱮ ᱯᱟᱜᱽᱞᱤ ᱠᱩᱲᱤ ᱟᱡᱟᱜ ᱪᱮᱱᱮᱞ ᱢᱤᱫᱴᱟᱝ ᱮ ᱵᱚᱱᱫ ᱟᱠᱟᱫ ᱛᱟᱭᱟ ᱥᱮ ᱪᱮᱫ ᱞᱮᱠᱟ ᱨᱤᱢᱩᱵᱷ ᱟᱠᱟᱫ ᱛᱟᱭᱟ, ᱚᱱᱟ ᱠᱟᱛᱷᱟᱭ ᱢᱮᱱᱮᱫ ᱛᱟᱦᱮᱸᱫ᱾ ᱛᱚᱵᱮ ᱥᱟᱹᱨᱤ ᱥᱮ ᱠᱷᱟᱹᱞᱤ ᱱᱚᱣᱟ ᱠᱟᱛᱷᱟ ᱦᱚᱸ ᱟᱵᱚ ᱵᱷᱤᱛᱤᱨ ᱨᱮᱵᱚᱱ, ᱢᱟᱱᱮ ᱵᱚᱱ ᱯᱨᱚᱢᱟᱬ ᱫᱚ ᱵᱟᱝᱟ, ᱟᱵᱚ ᱵᱷᱤᱛᱤᱨ ᱨᱮ ᱢᱤᱫᱴᱟᱝ ᱵᱚᱱ ᱯᱷᱟᱭᱥᱟᱞᱟᱭᱟᱵᱚᱱ ᱡᱮ ᱯᱨᱚᱠᱩᱛᱚ ᱨᱮ ᱯᱟᱜᱽᱞᱤ ᱠᱩᱲᱤ ᱱᱚᱣᱟᱭ ᱨᱤᱢᱩᱵᱷ ᱟᱠᱟᱫ ᱛᱟᱭᱟ ᱥᱮ ᱟᱨ ᱪᱮᱫ ᱞᱮᱠᱟᱛᱮ ᱪᱤᱠᱟᱹ ᱟᱠᱟᱱ ᱛᱟᱭᱟ? ᱡᱮᱦᱮᱛᱩ ᱟᱡ ᱵᱷᱩᱥ ᱜᱩᱰᱩᱭ ᱞᱟᱹᱭᱮᱫᱼᱟ, ᱢᱮᱱᱟᱭ ᱡᱮ ᱯᱨᱚᱠᱩᱛᱚ ᱨᱮ ᱱᱩᱭ ᱜᱮ ᱨᱤᱢᱩᱵᱷ ᱟᱠᱟᱫ ᱛᱤᱧᱟᱹ, ᱨᱤᱢᱩᱵᱷ ᱦᱚᱪᱚ ᱟᱠᱟᱫ ᱛᱤᱧᱟᱹ ᱢᱮᱱᱛᱮ᱾ ᱛᱚᱵᱮ ᱫᱮᱞᱟ ᱵᱚᱱ ᱩᱱᱤ ᱯᱟᱜᱽᱞᱤ ᱠᱩᱲᱤᱭᱟᱜ ᱯᱟᱹᱨᱤ ᱵᱚᱱ ᱟᱸᱡᱚᱢ ᱞᱮᱜᱮ, ᱩᱱᱤ ᱪᱮᱫ ᱮ ᱞᱟᱹᱭᱮᱫᱼᱟ᱾ ᱵᱟᱫᱽᱫᱷᱚᱭᱮᱱᱟᱹᱧ᱾ ᱟᱢ ᱛᱮᱦᱮᱧ ᱮᱢ ᱢᱤᱛᱟᱹᱧ ᱠᱟᱱᱟ ᱤᱧ ᱠᱟᱛᱷᱟ ᱥᱴᱨᱟᱭᱤᱠ ᱤᱧ ᱮᱢ ᱠᱟᱜ ᱢᱮᱭᱟ, ᱪᱮᱫ ᱯᱨᱩᱯᱷ ᱢᱮᱱᱟᱜᱼᱟ ᱟᱢ ᱴᱷᱮᱱ ᱡᱮ ᱤᱧ ᱥᱴᱨᱟᱭᱤᱠ ᱤᱧ ᱮᱢ ᱠᱟᱜ ᱢᱮᱭᱟ? ᱢᱤᱫ ᱞᱟᱝ ᱪᱟᱹᱣᱦᱟᱹᱲᱤ ᱞᱟᱝ ᱛᱷᱟᱯᱟ ᱢᱮᱭᱟ ᱵᱟᱝ, ᱢᱤᱫ ᱛᱷᱟᱯᱟ ᱨᱮ ᱚᱸᱰᱮ ᱜᱮᱢ ᱜᱤᱛᱤᱡ ᱩᱛᱟᱹᱨᱚᱜᱼᱟ, ᱵᱩᱡᱷᱟᱹᱣ ᱠᱮᱫᱟᱢ? ᱵᱤᱛᱩᱡ ᱢᱮ ᱵᱟᱝ, ᱞᱮᱵᱮᱫ ᱞᱚᱴᱚᱢ ᱜᱚᱞ ᱠᱟᱢᱟ ᱞᱟᱝ ᱚᱸᱰᱮ ᱜᱮ, ᱦᱟᱨᱟᱢ ᱡᱟᱫᱟ ᱠᱟᱱᱟᱭ᱾ ᱤᱱᱟᱹ ᱞᱟᱹᱴᱩᱢ ᱵᱟᱵᱟ ᱦᱚᱲᱚᱜ ᱠᱟᱱᱟ, ᱟᱨ ᱤᱧᱟᱜ ᱡᱩᱫᱤᱧ ᱤᱪᱪᱷᱟᱹᱭᱟᱹᱧ ᱵᱟᱝ, ᱚᱱᱮ ᱠᱚ ᱢᱮᱱᱟ 100% ᱨᱳᱥᱴᱟᱨ ᱵᱷᱤᱛᱨᱤ ᱨᱮ 85% ᱨᱳᱥᱴᱟᱨ ᱟᱜ ᱪᱮᱱᱮᱞ ᱤᱧ ᱟᱣᱩᱴ ᱜᱚᱞ ᱠᱟᱛᱟ ᱠᱚᱣᱟ, ᱵᱩᱡᱷᱟᱹᱣ ᱠᱮᱫᱟᱢ? ᱟᱨ ᱤᱱᱟᱹᱜ ᱜᱮ ᱡᱩᱫᱤ ᱠᱟᱛᱷᱟᱢ ᱞᱟᱹᱭᱮᱫ ᱠᱟᱱᱟ ᱥᱟᱹᱨᱤ ᱥᱮ ᱱᱟᱥᱮ, ᱫᱮᱱ ᱯᱨᱩᱯᱷ ᱟᱹᱜᱩᱭ ᱢᱮ, ᱤᱧ ᱥᱴᱨᱟᱭᱤᱠ ᱤᱧ ᱮᱢ ᱠᱟᱜᱼᱟ, ᱰᱮᱯᱷᱤᱱᱮᱴᱞᱤ ᱟᱢ ᱢᱮᱞ ᱪᱟᱞᱟᱣ ᱠᱟᱜ ᱢᱮᱭᱟ᱾ ᱜᱟᱛᱮ ᱠᱚ, ᱯᱟᱜᱽᱞᱤ ᱠᱩᱲᱤᱭᱟᱜ ᱦᱚᱸᱵᱚᱱ ᱟᱸᱡᱚᱢ, ᱯᱟᱜᱽᱞᱤ ᱠᱩᱲᱤ ᱪᱮᱫ ᱞᱟᱹᱭ ᱠᱮᱜᱼᱟ ᱱᱚᱰᱮ? ᱱᱚᱰᱮ ᱯᱟᱜᱽᱞᱤ ᱠᱩᱲᱤ ᱢᱮᱱᱟ, ᱤᱧ ᱫᱚ ᱵᱟᱹᱧ ᱤᱭᱟᱹ ᱟᱠᱟᱫ ᱛᱮ, ᱟᱨ ᱤᱧᱟᱹᱜ ᱫᱚ ᱪᱮᱫ ᱪᱟᱞᱟᱜ ᱠᱟᱱᱟ ᱱᱚᱣᱟ ᱠᱚ, ᱢᱟᱱᱮ ᱮᱴᱟᱜ ᱦᱚᱲᱟᱜ ᱪᱮᱱᱮᱞ ᱨᱮ ᱨᱤᱢᱩᱵᱷ ᱞᱟᱹᱜᱤᱫ ᱫᱚ ᱤᱧᱟᱹᱜ ᱪᱮᱫ ᱪᱟᱞᱟᱜ ᱠᱟᱱ ᱛᱤᱧᱟᱹ? ᱛᱚ ᱱᱚᱰᱮ ᱠᱷᱚᱱ ᱜᱮ ᱵᱟᱲᱟᱭᱚᱜ ᱠᱟᱱᱟ ᱱᱩᱠᱤᱱ ᱫᱚ ᱚᱠᱚᱭ ᱠᱤᱱ ᱥᱟᱹᱦᱤᱭᱟ ᱟᱨ ᱚᱠᱚᱭ ᱫᱚᱠᱤᱱ ᱮᱲᱮᱭᱟ ᱢᱮᱱᱛᱮ᱾ ᱟᱵᱚ ᱥᱟᱱᱟᱢ ᱦᱚᱲ ᱜᱮᱵᱚᱱ ᱵᱟᱲᱟᱭ ᱫᱟᱲᱮᱭᱟᱜ ᱠᱟᱱᱟ᱾ ᱵᱷᱩᱥ ᱜᱩᱰᱩᱭ ᱢᱮᱱᱮᱫᱼᱟ ᱡᱮ ᱱᱩᱭ ᱢᱤᱫᱴᱟᱝ ᱵᱷᱤᱰᱤᱭᱳ ᱨᱮ ᱨᱳᱥᱴᱤᱝ ᱞᱮᱫᱮ ᱠᱷᱟᱹᱛᱤᱨ, ᱚᱱᱟ ᱵᱟᱭ ᱥᱟᱦᱟᱣ ᱫᱟᱲᱮᱭᱟᱜ ᱠᱷᱟᱹᱛᱤᱨ ᱛᱮᱦᱮᱧ ᱱᱩᱭ ᱤᱧᱟᱹᱜ ᱯᱟᱜᱽᱞᱤ ᱠᱩᱲᱤ ᱟᱡ ᱨᱳᱥᱴᱤᱝ ᱛᱮ ᱵᱟᱭ ᱫᱟᱲᱮ ᱞᱮᱱᱛᱮ ᱯᱟᱜᱽᱞᱤ ᱠᱩᱲᱤ ᱤᱧᱟᱹᱜ ᱢᱟᱱᱮ ᱵᱷᱤᱰᱤᱭᱳ ᱨᱤᱢᱩᱵᱷ ᱦᱚᱪᱚ ᱟᱠᱟᱫᱼᱟ᱾ ᱟᱨ ᱱᱚᱰᱮ ᱯᱟᱜᱽᱞᱤ ᱠᱩᱲᱤ ᱢᱮᱱᱟ ᱡᱮ ᱤᱧ ᱫᱚ ᱱᱚᱣᱟ ᱵᱟᱹᱧ ᱨᱤᱢᱩᱵᱷ ᱦᱚᱪᱚ ᱟᱠᱟᱫᱼᱟ ᱢᱮᱱᱛᱮ᱾ ᱢᱮᱱᱮᱫᱼᱟᱭ ᱡᱮ ᱯᱨᱚᱠᱩᱛ ᱨᱮ ᱡᱩᱫᱤ ᱤᱧᱮ ᱫᱳᱥᱤᱧ ᱠᱟᱱᱟ ᱟᱨ ᱵᱟᱝ ᱤᱧ ᱨᱤᱢᱩᱵᱷ ᱦᱚᱪᱚ ᱟᱠᱟᱫ ᱛᱟᱭᱟ ᱠᱷᱟᱱ ᱫᱚ, ᱮᱱᱠᱷᱟᱱ ᱫᱚ ᱯᱨᱩᱯᱷ ᱟᱹᱜᱩ ᱠᱟᱛᱮ ᱦᱤᱡᱩᱜ ᱢᱟ, ᱯᱨᱩᱯᱷ ᱮ ᱫᱮᱠᱷᱟᱣᱟᱹᱧ ᱢᱟ, ᱤᱱᱟᱹ ᱠᱷᱟᱱ ᱫᱚ ᱤᱧᱤᱧ ᱯᱟᱹᱛᱭᱟᱹᱜᱼᱟ ᱢᱮᱱᱛᱮ᱾ ᱟᱨ ᱱᱚᱰᱮ ᱦᱚᱸ ᱯᱟᱜᱽᱞᱤ ᱠᱩᱲᱤ ᱢᱮᱱᱮᱫᱼᱟ ᱡᱮ ᱤᱧ ᱡᱩᱫᱤᱧ ᱪᱟᱦᱟ ᱢᱮᱱᱠᱷᱟᱱ ᱱᱚᱝᱠᱟ ᱢᱟ ᱟᱹᱰᱤᱜᱟᱱ ᱨᱳᱥᱴᱤᱝ ᱠᱟᱫᱤᱧᱟ ᱠᱚ ᱟᱨ ᱠᱚ ᱠᱷᱟᱨᱟᱯ ᱠᱷᱟᱨᱟᱯ ᱵᱷᱟᱥᱟ ᱛᱮᱦᱚᱸ ᱠᱚ ᱢᱮᱱ ᱠᱟᱣᱫᱤᱧᱟ᱾ ᱛᱚ ᱚᱱᱠᱟᱧ ᱢᱚᱱᱮ ᱞᱮᱠᱷᱟᱱ ᱢᱟ ᱤᱧ ᱴᱷᱮᱱ ᱢᱟᱱᱮ 1 ᱥᱮᱠᱮᱱᱰ ᱠᱤ 2 ᱥᱮᱠᱮᱱᱰ ᱦᱚᱸ ᱵᱟᱝ ᱞᱟᱜᱟᱜᱼᱟ, ᱩᱱᱤ ᱱᱩᱠᱩᱣᱟᱜ ᱪᱮᱱᱮᱞ ᱡᱷᱚᱛᱚᱭ ᱨᱤᱢᱩᱵᱷᱟ ᱢᱮᱱᱛᱮ᱾ ᱴᱷᱮᱱ ᱡᱚᱵᱟᱵᱮ ᱫᱚᱦᱚ ᱟᱠᱟᱫ ᱡᱮ ᱟᱡ ᱯᱨᱚᱠᱩᱛᱚ ᱨᱮ ᱡᱩᱫᱤ ᱩᱱᱤ ᱫᱚᱥᱮ ᱠᱟᱱ ᱜᱮᱭᱟ, ᱵᱷᱩᱥ ᱜᱩᱰᱩᱭ ᱢᱮᱱᱟ ᱯᱟᱜᱽᱞᱤ ᱠᱩᱲᱤ ᱜᱮ ᱤᱧᱟᱹᱜ ᱫᱚ ᱨᱤᱢᱩᱵᱷ ᱦᱚᱪᱚ ᱟᱠᱟᱫ ᱛᱤᱧᱟᱹ ᱢᱮᱱᱛᱮ᱾ ᱛᱟᱨᱯᱚᱨᱮ ᱯᱟᱜᱽᱞᱤ ᱠᱩᱲᱤ ᱦᱚᱸᱭ ᱢᱮᱱᱟ ᱡᱮ ᱯᱨᱚᱠᱩᱛᱚ ᱨᱮ ᱡᱩᱫᱤ ᱤᱧᱤᱧ ᱨᱤᱢᱩᱵᱷ ᱟᱠᱟᱫ ᱛᱟᱭᱟ ᱮᱱᱠᱷᱟᱱ ᱫᱚ ᱯᱨᱩᱯᱷ ᱟᱹᱜᱩ ᱠᱟᱛᱮ ᱫᱮᱠᱷᱟᱣᱟᱹᱧ ᱢᱟ, ᱯᱨᱩᱯᱷ ᱟᱹᱜᱩ ᱠᱟᱛᱮ ᱧᱮᱞ ᱦᱚᱪᱚᱧ ᱢᱟ, ᱮᱱᱠᱷᱟᱱ ᱫᱚ ᱤᱧᱤᱧ ᱯᱟᱹᱛᱭᱟᱹᱜᱼᱟ ᱡᱮ ᱯᱨᱚᱠᱩᱛᱚ ᱨᱮ ᱤᱧ ᱱᱚᱣᱟ ᱡᱤᱱᱤᱥ ᱤᱧ ᱠᱟᱹᱢᱤ ᱟᱠᱟᱫ ᱢᱮᱱᱛᱮ᱾ ᱛᱚ ᱵᱚᱭᱦᱟ ᱠᱚ, ᱟᱯᱮ ᱜᱮ ᱵᱤᱪᱟᱹᱨ ᱛᱟᱵᱚᱱ ᱯᱮ, ᱟᱯᱮ ᱜᱮ ᱱᱚᱣᱟ ᱞᱟᱹᱭ ᱛᱟᱵᱚᱱ ᱯᱮ ᱡᱮ ᱯᱨᱚᱠᱩᱛᱚ ᱨᱮ ᱵᱷᱩᱞ ᱫᱚ ᱚᱠᱚᱭᱟᱜ ᱠᱟᱱᱟ, ᱵᱷᱩᱥ ᱜᱩᱰᱩᱣᱟᱜ ᱥᱮ ᱱᱩᱭ ᱯᱟᱜᱽᱞᱤ ᱠᱩᱲᱤᱭᱟᱜ? ᱛᱚ ᱟᱵᱚ ᱧᱮᱧᱮᱞ ᱦᱚᱲ ᱵᱚᱱ ᱧᱮᱞᱮᱫ ᱜᱮᱭᱟ ᱵᱚᱱ, ᱵᱟᱲᱟᱭᱮᱫ ᱜᱮᱭᱟ ᱵᱚᱱ ᱱᱩᱠᱤᱱ ᱵᱷᱤᱛᱤᱨ ᱨᱮ ᱪᱮᱫ ᱞᱮᱠᱟ ᱪᱟᱹᱞᱩ ᱟᱠᱟᱱᱟ ᱢᱮᱱᱛᱮ᱾ ᱟᱹᱰᱤ ᱟᱹᱰᱤ ᱠᱷᱟᱨᱟᱯ ᱠᱷᱟᱨᱟᱯ ᱵᱷᱟᱥᱟ ᱤᱫᱤ ᱠᱟᱛᱮ ᱠᱤᱱ ᱠᱷᱟᱹᱯᱟᱹᱨᱤᱭᱟᱹᱣ, ᱟᱨ ᱵᱟᱝ ᱦᱟᱹᱱᱤ ᱦᱚᱸ ᱯᱟᱜᱽᱞᱤ ᱠᱩᱲᱤ ᱦᱚᱸ ᱢᱟᱱᱮ ᱵᱷᱩᱥ ᱜᱩᱰᱩ ᱤᱫᱤ ᱠᱟᱛᱮ ᱟᱹᱰᱤ ᱵᱟᱝ ᱴᱷᱤᱠ ᱵᱷᱟᱥᱟ ᱢᱮᱱ ᱠᱟᱛᱮ ᱮᱜᱮᱨᱮ ᱠᱟᱱᱟ, ᱟᱨ ᱵᱷᱩᱥ ᱜᱩᱰᱩ ᱦᱚᱸ ᱯᱟᱜᱽᱞᱤ ᱠᱩᱲᱤ ᱟᱹᱰᱤ ᱵᱟᱝ ᱴᱷᱤᱠ ᱵᱷᱟᱥᱟ ᱤᱫᱤ ᱠᱟᱛᱮ ᱜᱮ ᱢᱮᱛᱟᱭ ᱠᱟᱱᱟ᱾ ᱛᱚ ᱱᱚᱜᱼᱚ ᱱᱚᱣᱟ ᱠᱚ ᱵᱷᱤᱛᱤᱨ ᱨᱮ ᱟᱵᱚ ᱵᱚᱱ ᱵᱟᱲᱟᱭ ᱫᱟᱲᱮᱭᱟᱜ ᱠᱟᱱ ᱜᱮᱭᱟ ᱪᱮᱫ ᱪᱤᱠᱟᱹᱜ ᱠᱟᱱᱟ ᱢᱮᱱᱛᱮ᱾ ᱮᱱᱠᱷᱟᱱ ᱛᱚ ᱤᱧ ᱱᱚᱰᱮ ᱢᱤᱫᱴᱟᱝ ᱠᱟᱛᱷᱟ ᱢᱮᱢᱮᱱ ᱥᱟᱱᱟᱧᱟ ᱟᱨ ᱵᱟᱝ ᱢᱮᱱ ᱫᱚᱦᱚ ᱥᱟᱱᱟᱧ ᱠᱟᱱᱟ᱾ ᱟᱹᱠᱤᱱ ᱛᱟᱞᱟᱨᱮ ᱡᱟᱦᱟᱱᱟᱜ ᱜᱚᱱᱰᱚᱜᱳᱞ ᱪᱟᱹᱞᱩ ᱟᱠᱟᱱ, ᱱᱚᱣᱟ ᱢᱟ ᱟᱵᱚ ᱥᱳᱥᱟᱞ ᱢᱤᱰᱤᱭᱟ ᱤᱫᱤ ᱠᱟᱛᱮ ᱢᱟ ᱱᱟᱦᱟᱜ ᱵᱟᱵᱚᱱ ᱵᱤᱪᱟᱹᱨ ᱫᱟᱲᱮᱭᱟᱜ ᱜᱮ ᱛᱟᱹᱠᱤᱱᱟ᱾ ᱛᱚ ᱵᱟᱱᱟ ᱦᱚᱲᱟᱜ ᱯᱨᱚᱢᱟᱬ ᱜᱮᱵᱚᱱ ᱟᱸᱡᱚᱢ ᱠᱮᱫ ᱛᱟᱹᱠᱤᱱᱟ, ᱱᱩᱭ ᱢᱤᱫᱴᱟᱝ ᱮ ᱞᱟᱹᱭᱮᱜᱼᱟ, ᱱᱟᱹᱭ ᱢᱤᱫᱴᱟᱝ ᱮ ᱞᱟᱹᱭᱮᱜᱼᱟ᱾ ᱛᱚᱵᱮ ᱱᱚᱰᱮ ᱫᱚ ᱟᱵᱚ ᱫᱚ ᱵᱟᱵᱚᱱ ᱢᱮᱱ ᱫᱟᱲᱮᱭᱟᱜᱼᱟ ᱪᱮᱫ ᱦᱚᱸ, ᱟᱵᱚ ᱫᱚ ᱧᱮᱧᱮᱞ ᱦᱚᱲ ᱵᱚᱱ ᱧᱮᱞᱟᱵᱚᱱ ᱟᱨ ᱠᱷᱟᱹᱞᱤ ᱱᱤᱱᱟᱹᱜ ᱡᱤᱱᱤᱥ ᱜᱮᱵᱚᱱ ᱵᱟᱲᱟᱭ ᱫᱟᱲᱮᱭᱟᱜᱼᱟ ᱡᱮ ᱟᱹᱠᱤᱱ ᱵᱷᱤᱛᱨᱤ ᱨᱮ ᱪᱮᱫ ᱪᱤᱠᱟᱹᱜ ᱠᱟᱱᱟ ᱢᱮᱱᱛᱮ᱾ ᱚᱱᱟ ᱠᱷᱚᱱ ᱡᱟᱹᱥᱛᱤ ᱪᱮᱫ ᱦᱚᱸ ᱵᱟᱵᱚᱱ ᱪᱤᱠᱟᱹ ᱫᱟᱲᱮᱭᱟᱜᱼᱟ᱾ ᱵᱚᱭᱦᱟ ᱠᱚ, ᱱᱚᱣᱟ ᱵᱷᱤᱰᱤᱭᱳ ᱫᱚ ᱱᱟᱦᱟᱜ ᱱᱚᱰᱮ ᱜᱤᱧ ᱢᱩᱪᱟᱹᱫᱮᱫ ᱛᱟᱵᱚᱱᱟ᱾ ᱟᱨ ᱱᱚᱣᱟ ᱵᱷᱤᱰᱤᱭᱳ ᱧᱮᱞ ᱠᱟᱛᱮ ᱪᱮᱫ ᱞᱮᱠᱟ ᱯᱮ ᱵᱩᱡᱷᱟᱹᱣ ᱠᱮᱫ ᱛᱟᱵᱚᱱᱟ, ᱱᱤᱦᱟᱹᱛ ᱯᱮ ᱥᱮᱭᱟᱨ ᱧᱚᱜ ᱛᱟᱵᱚᱱᱟ, ᱞᱟᱭᱤᱠ, ᱥᱮᱭᱟᱨ ᱟᱨ ᱥᱟᱵᱥᱠᱨᱟᱭᱤᱵ ᱟᱞᱚ ᱯᱮ ᱦᱤᱲᱤᱧ ᱛᱟᱵᱚᱱᱟ᱾ ᱢᱟ ᱮᱱᱠᱷᱟᱱ ᱱᱚᱣᱟ ᱵᱷᱤᱰᱤᱭᱳ ᱫᱚ ᱱᱚᱰᱮ ᱜᱤᱧ ᱢᱩᱪᱟᱹᱫᱮᱫ ᱛᱟᱵᱚᱱᱟ᱾ ᱥᱟᱱᱟᱢ ᱠᱚ ᱤᱧ ᱯᱟᱦᱴᱟ ᱠᱷᱚᱱ ᱟᱨ ᱵᱟᱝ ᱤᱧᱟᱹᱜ PSG X2X ᱯᱟᱦᱴᱟ ᱠᱷᱚᱱ ᱥᱟᱱᱟᱢ ᱠᱚ ᱜᱚᱰ ᱟᱨ ᱡᱚᱦᱟᱨ᱾